ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱱ ᱠᱟᱱᱟ᱾ ᱛᱚ, ᱛᱮᱦᱮᱧ ᱱᱚᱣᱟ ᱥᱟᱢᱰᱟ ᱨᱮᱱᱟᱜ ᱡᱟᱦᱟᱸ ᱮᱱᱩᱣᱟᱞ ᱢᱤᱴᱤᱝ, ᱱᱚᱣᱟ ᱨᱮ ᱡᱟᱦᱟᱸ ᱥᱴᱩᱰᱮᱱᱴ ᱠᱚ ᱱᱚᱰᱮ ᱠᱚ ᱥᱮᱞᱮᱫ ᱞᱮᱱᱟ, ᱛᱚ, ᱱᱚᱣᱟ ᱱᱚᱰᱮ ᱜᱮ ᱟᱵᱚᱨᱮᱱ ᱟᱹᱰᱤ ᱢᱟᱨᱟᱝ ᱥᱟᱶᱛᱟ ᱥᱩᱥᱟᱹᱨᱤᱭᱟᱹ ᱜᱟᱹᱠᱷᱩᱲᱤᱭᱟᱹ ᱜᱚᱢᱠᱮ ᱟᱨ ᱯᱚᱫᱽᱫᱚᱥᱨᱤ ᱯᱩᱨᱚᱥᱠᱟᱨ ᱯᱨᱟᱯᱛᱚ ᱢᱟᱱᱚᱛᱟᱱ ᱠᱷᱮᱨᱣᱟᱞ ᱥᱚᱨᱮᱱ ᱛᱤᱠᱤᱱ ᱦᱚᱸ ᱱᱚᱰᱮ ᱢᱟᱨᱟᱝ ᱯᱮᱲᱟ ᱞᱮᱠᱟ ᱛᱮᱠᱤᱱ ᱥᱮᱴᱮᱨ ᱞᱮᱱᱟ᱾ ᱛᱚ, ᱩᱱᱠᱤᱱ ᱱᱚᱣᱟ ᱥᱟᱢᱰᱟ ᱨᱮᱱᱟᱜ ᱱᱚᱣᱟ ᱡᱮ ᱛᱮᱦᱮᱧ ᱥᱟᱯᱲᱟᱣ, ᱱᱚᱣᱟ ᱤᱫᱤ ᱠᱟᱛᱮ ᱢᱤᱫᱴᱟᱝ ᱵᱟᱨᱭᱟ ᱠᱟᱛᱷᱟᱧ ᱠᱩᱞᱤᱭᱮ ᱠᱟᱱᱟ᱾ ᱟᱪᱪᱷᱟ ᱜᱚᱢᱠᱮ, ᱱᱚᱜᱼᱚᱭ ᱡᱮ ᱥᱟᱢᱰᱟ ᱨᱮᱱᱟᱜ ᱯᱨᱳᱜᱨᱟᱢ, ᱱᱚᱜᱼᱚ ᱱᱚᱣᱟ ᱯᱨᱳᱜᱨᱟᱢ ᱠᱚ ᱪᱤᱠᱟᱹᱛᱮ ᱟᱨᱦᱚᱸ ᱵᱷᱟᱹᱜᱤ ᱴᱷᱤᱠ ᱥᱟᱠᱥᱮᱥᱚᱜᱼᱟ? ᱱᱩᱠᱩ ᱵᱟᱹᱵᱩ ᱢᱟᱹᱭ ᱛᱟᱠᱚ ᱡᱟᱦᱟᱸᱭ ᱮᱱᱮᱡ ᱥᱮᱨᱮᱧ ᱠᱚ ᱪᱮᱫᱮᱜᱼᱟ, ᱟᱨᱴ ᱠᱚ ᱪᱮᱫᱮᱜᱼᱟ, ᱱᱩᱠᱩ ᱟᱨᱦᱚᱸ ᱪᱤᱠᱟᱹᱛᱮ ᱱᱤᱠᱷᱩᱛ ᱵᱷᱟᱵᱮ ᱟᱠᱚᱣᱟᱜ ᱱᱚᱣᱟ ᱥᱠᱤᱞ ᱴᱤ ᱰᱮᱵᱷᱞᱚᱯᱢᱮᱱᱴᱚᱜ ᱞᱮᱠᱟ ᱟᱹᱵᱤᱱ ᱵᱤᱱ ᱢᱚᱱᱮᱭᱮᱜᱼᱟ? ᱟᱪᱪᱷᱟ, ᱱᱚᱣᱟ ᱥᱠᱤᱞ ᱫᱚ ᱰᱮᱵᱷᱞᱚᱯᱢᱮᱱᱴ, ᱱᱚᱣᱟ ᱫᱚ ᱪᱚᱨᱪᱟ ᱤᱫᱤ ᱦᱩᱭᱩᱜᱼᱟ᱾ ᱛᱚ, ᱟᱵᱚ ᱥᱮᱫᱟᱭ ᱵᱟᱵᱚᱱ ᱧᱮᱞ ᱟᱠᱟᱫᱟ ᱡᱮ ᱟᱵᱚ ᱟᱛᱳ ᱫᱤᱥᱚᱢ ᱨᱮ ᱡᱟᱦᱟᱸᱭ ᱠᱚ ᱵᱟᱵᱚᱱ ᱧᱮᱞ ᱟᱠᱟᱫ ᱠᱚᱣᱟ, ᱠᱷᱩᱵ ᱵᱷᱟᱜᱮ ᱢᱟᱹᱫᱟᱹᱲᱤᱭᱟᱹ, ᱵᱷᱟᱜᱮ ᱴᱟᱢᱟᱠ ᱨᱩᱭᱟ, ᱵᱷᱟᱜᱮ ᱛᱩᱢᱫᱟᱜ ᱮ ᱨᱩᱭᱟ, ᱵᱟᱠᱷᱟᱱ ᱵᱷᱟᱜᱮ ᱨᱮᱜᱽᱲᱟᱭ, ᱚᱱᱟ ᱫᱚ ᱯᱩᱨᱟᱹ ᱚᱱᱟ ᱫᱚ ᱴᱨᱮᱱᱤᱝ ᱞᱮᱠᱟ ᱴᱨᱮᱱᱤᱝ ᱦᱩᱭᱩᱜᱼᱟ᱾ ᱟᱫᱚ ᱱᱚᱰᱮ ᱡᱮᱦᱮᱛᱩ ᱥᱟᱢᱫᱟ ᱡᱟᱦᱟᱸᱭ ᱟᱵᱚ ᱪᱚᱱᱫᱨᱚᱢᱳᱦᱚᱱ ᱢᱟᱱᱰᱤ ᱡᱟᱦᱟᱸᱭ ᱡᱷᱤᱡ ᱟᱠᱟᱫ ᱛᱟᱵᱚᱱᱟᱭ, ᱱᱚᱰᱮ ᱡᱩᱫᱤ ᱨᱮᱜᱩᱞᱟᱨ ᱵᱮᱥᱤᱥ ᱛᱮ ᱱᱟᱜ ᱠᱷᱟᱱ ᱡᱩᱫᱤ ᱠᱚ ᱞᱟᱜᱟᱲ ᱠᱚ ᱫᱷᱩᱨᱟᱹᱣ ᱠᱚᱜ ᱛᱟᱵᱚᱱᱟ, ᱚᱱᱟ ᱮᱯᱷᱤᱥᱤᱭᱮᱱᱥᱤ ᱱᱟᱜ ᱠᱷᱟᱱ ᱦᱤᱡᱩᱜ ᱛᱟᱠᱚᱣᱟ ᱟᱨᱠᱤ᱾ ᱟᱨ ᱱᱚᱰᱮ ᱫᱚ ᱡᱷᱚᱛᱚ ᱢᱤᱫᱴᱟᱝ ᱤᱭᱩᱱᱤᱠ ᱢᱤᱫᱴᱟᱝ ᱡᱟᱦᱟᱸ ᱟᱠᱷᱲᱟ ᱱᱚᱰᱮ ᱡᱟᱦᱟᱸ ᱪᱚᱱᱫᱨᱚᱢᱳᱦᱚᱱ ᱵᱟᱹᱵᱩᱭ ᱠᱷᱩᱞᱟᱹᱣ ᱟᱠᱟᱫᱟᱭ, ᱟᱫᱚ ᱱᱚᱣᱟ ᱨᱮᱱᱟᱜ ᱚᱨᱥᱚᱝ ᱜᱮ ᱟᱵᱚ ᱛᱤᱱᱟᱹᱜ ᱡᱟᱦᱟᱸ ᱥᱟᱱᱛᱟᱲ ᱥᱚᱢᱟᱡᱽ ᱨᱮ ᱱᱚᱝᱠᱟᱱᱟᱜ ᱪᱟᱹᱞᱩ ᱞᱮᱠᱷᱟᱱ ᱜᱮ ᱟᱹᱰᱤ ᱜᱮ ᱱᱟᱯᱟᱭᱚᱜᱼᱟ᱾ ᱪᱮᱫᱟᱜ ᱥᱮ ᱟᱵᱚ ᱵᱚᱱ ᱮᱱᱟᱝ ᱨᱮᱜᱮ ᱡᱟᱦᱟᱸ ᱠᱟᱛᱷᱟ ᱵᱟᱹᱧ ᱞᱟᱹᱭ ᱠᱮᱫᱟ ᱡᱮ ᱟᱵᱚᱨᱮᱱ ᱡᱟᱦᱟᱸᱭ ᱢᱟᱹᱭ ᱵᱟᱹᱵᱩ ᱠᱚ ᱡᱟᱦᱟᱸᱭ ᱦᱟᱭᱟᱨ ᱮᱰᱩᱠᱮᱥᱚᱱ ᱥᱮᱫ ᱵᱚᱱ ᱤᱫᱤᱭᱮᱫ ᱠᱚᱣᱟ, ᱠᱤᱱᱛᱩ ᱩᱱᱠᱩ ᱫᱚ ᱱᱚᱣᱟ ᱥᱩᱡᱳᱜᱽ ᱵᱟᱠᱚ ᱧᱟᱢ ᱮᱫᱟ ᱤᱱᱴᱟᱨᱮᱥᱴ ᱠᱟᱛᱮ ᱨᱮᱦᱚᱸ᱾ ᱡᱮᱢᱚᱱ ᱡᱟᱦᱟᱸᱭ ᱰᱟᱠᱛᱟᱨ ᱮᱱᱟᱭ, ᱰᱟᱠᱛᱟᱨ ᱦᱚᱲ ᱦᱚᱸᱵᱚᱱ ᱧᱮᱞ ᱟᱠᱟᱫ ᱠᱚᱣᱟ, ᱵᱷᱟᱜᱮ ᱠᱚ ᱥᱮᱨᱮᱧᱟᱠᱚ, ᱵᱷᱟᱜᱮ ᱛᱩᱢᱫᱟᱜ ᱮ ᱨᱩ ᱫᱟᱲᱮᱭᱟᱜᱼᱟᱭ᱾ ᱟᱫᱚ ᱩᱱᱠᱩ ᱫᱚ ᱱᱚᱰᱮ ᱠᱷᱚᱱ ᱠᱚ ᱵᱚᱧᱪᱤᱛᱚᱜ ᱠᱟᱱᱟ ᱥᱮ ᱮᱲᱮᱜ ᱠᱟᱱᱟ ᱠᱚ᱾ ᱟᱫᱚ ᱱᱚᱝᱠᱟᱱᱟᱜ ᱯᱨᱚᱛᱤᱥᱴᱷᱟᱱ ᱡᱩᱫᱤ ᱛᱟᱦᱮᱱᱟ, ᱩᱱᱤ ᱧᱮᱞᱮ ᱢᱮ, ᱟᱭᱟᱜ ᱢᱤᱫᱴᱟᱝ ᱞᱮᱡᱟᱨ ᱴᱟᱭᱤᱢ ᱨᱮ ᱢᱤᱫᱴᱟᱝ ᱦᱚᱭᱛᱳ 1 ᱜᱷᱚᱱᱴᱟ 2 ᱜᱷᱚᱱᱴᱟ ᱨᱮᱱᱟᱜ ᱪᱟᱞᱟᱣ ᱠᱟᱛᱮ ᱚᱱᱟ ᱯᱨᱚᱛᱤᱥᱴᱷᱟᱱ ᱨᱮ ᱥᱮᱬᱟ ᱠᱮᱫᱟᱭ, ᱧᱮᱞ ᱢᱮ ᱵᱷᱟᱜᱮ ᱛᱩᱢᱫᱟᱜ ᱮ ᱨᱩᱭᱮᱫᱟᱭ ᱥᱮ ᱵᱷᱟᱜᱮ ᱥᱮᱨᱮᱧ ᱫᱟᱲᱮᱭᱟᱜ ᱠᱟᱱᱟᱭ᱾ ᱚᱱᱟᱛᱮ ᱱᱚᱣᱟ ᱯᱨᱚᱛᱤᱥᱴᱷᱟᱱ ᱨᱮᱱᱟᱜ ᱟᱫᱚᱨᱥᱚ ᱫᱚ ᱜᱚᱴᱟ ᱯᱟᱠᱟᱲ ᱜᱮ ᱯᱟᱥᱱᱟᱣ ᱨᱮᱱᱟᱜ ᱞᱟᱹᱠᱛᱤ ᱢᱮᱱᱟᱜᱼᱟ ᱟᱨᱠᱤ᱾ ᱢᱟᱱᱮ ᱜᱚᱢᱠᱮ, ᱡᱟᱦᱟᱸ ᱧᱮᱞᱚᱜ ᱠᱟᱱᱟ ᱡᱮ ᱟᱵᱚ ᱥᱟᱱᱛᱟᱲ ᱥᱟᱶᱛᱟ ᱵᱷᱤᱛᱤᱨ ᱨᱮ ᱡᱮ ᱮᱱᱮᱡ ᱥᱮᱨᱮᱧ ᱟᱹᱨᱤᱪᱟᱹᱞᱤ ᱞᱟᱭᱼᱞᱟᱠᱪᱟᱨ ᱨᱮᱱᱟᱜ ᱡᱟᱦᱟᱸ ᱡᱮ ᱴᱨᱟᱱᱥᱯᱷᱚᱨᱢᱮᱥᱚᱱ ᱠᱚᱨᱟᱣ ᱫᱚᱨᱠᱟᱨ ᱛᱟᱦᱮᱸ ᱠᱟᱱᱟ, ᱢᱤᱫᱴᱟᱝ ᱡᱮᱱᱟᱨᱮᱥᱚᱱ ᱟᱨ ᱢᱤᱫᱴᱟᱝ ᱡᱮᱱᱟᱨᱮᱥᱚᱱᱮ ᱪᱮᱫ ᱦᱚᱴᱚᱣᱟᱭᱟ, ᱥᱮᱪᱮᱫ ᱦᱚᱴᱚᱣᱟᱭᱟ, ᱟᱨ ᱟᱡᱟᱜ ᱢᱟᱱᱮ ᱦᱟᱯᱮᱱ ᱫᱤᱱ ᱨᱮᱱᱟᱜ ᱟᱺᱜᱤᱵᱷᱟᱨᱮ ᱜᱚᱜ ᱦᱚᱴᱚᱣᱟᱭᱟ, ᱚᱱᱟ ᱡᱟᱦᱟᱸ ᱥᱠᱤᱞ ᱰᱮᱵᱷᱞᱚᱯᱢᱮᱱᱴ, ᱚᱱᱟ ᱨᱮᱱᱟᱜ ᱟᱹᱰᱤ ᱢᱟᱨᱟᱝ ᱢᱤᱫᱴᱟᱝ ᱜᱷᱟᱹᱴᱛᱤ ᱟᱵᱚ ᱵᱷᱤᱛᱤᱨ ᱨᱮ ᱛᱟᱦᱮᱸ ᱠᱟᱱᱟ᱾ ᱛᱚ ᱜᱚᱢᱠᱮ, ᱱᱤᱭᱟᱹᱜᱮ ᱟᱨ ᱢᱤᱫᱴᱟᱝ ᱠᱩᱠᱞᱤᱧ ᱫᱚᱦᱚᱭᱮᱫᱼᱟ ᱡᱮ ᱟᱵᱚᱨᱮᱱ ᱢᱟᱹᱡᱷᱤ ᱯᱟᱨᱜᱟᱱᱟ ᱠᱚ ᱢᱮᱱᱟᱜ ᱠᱚᱛᱟ ᱵᱚᱱᱟ, ᱡᱚᱛᱚᱱᱟᱜ ᱜᱮ ᱢᱮᱱᱟᱜ ᱠᱚᱛᱟ ᱵᱚᱱᱟ, ᱥᱤᱥᱴᱮᱢ ᱢᱤᱫᱴᱤᱡ ᱢᱮᱱᱟᱜ ᱛᱟᱵᱚᱱᱟ, ᱢᱮᱱᱠᱷᱟᱱ ᱚᱠᱟ ᱡᱟᱭᱜᱟ ᱨᱮ ᱪᱚᱝ ᱢᱤᱫᱴᱟᱝ ᱜᱷᱟᱹᱴᱛᱤ ᱛᱟᱦᱮᱱ ᱠᱟᱱ ᱞᱮᱠᱟ ᱵᱩᱡᱷᱟᱹᱜ ᱠᱟᱱᱟ ᱡᱮ ᱟᱵᱚᱨᱮᱱ ᱥᱤᱥᱴᱮᱢ ᱛᱟᱦᱮᱱ ᱛᱩᱞᱩᱡ ᱟᱵᱚᱨᱮᱱ ᱜᱤᱫᱽᱨᱟᱹ ᱠᱚ ᱥᱠᱤᱞ, ᱱᱚᱣᱟ ᱥᱟᱶᱛᱟ ᱟᱹᱨᱤ ᱥᱠᱤᱞ ᱵᱟᱠᱚ ᱪᱮᱫ ᱫᱟᱲᱮᱭᱟᱜ ᱠᱟᱱᱟ᱾ ᱛᱚ ᱪᱮᱫ ᱪᱤᱠᱟᱹ ᱞᱮᱠᱷᱟᱱ ᱟᱵᱚᱨᱮᱱ ᱜᱤᱫᱽᱨᱟᱹ ᱯᱤᱫᱽᱨᱟᱹ ᱠᱚ ᱱᱚᱣᱟ ᱥᱠᱤᱞ ᱰᱮᱵᱷᱞᱚᱯᱢᱮᱱᱴ ᱦᱩᱭᱩᱜ ᱛᱟᱠᱚᱣᱟ ᱟᱨ ᱱᱚᱣᱟ ᱫᱷᱩᱲᱤ ᱫᱷᱟᱹᱨᱛᱤ ᱨᱮ ᱡᱮᱨᱚᱠᱚᱢ ᱴᱮᱠᱱᱳᱞᱚᱡᱤ ᱨᱮᱱᱟᱜ ᱰᱮᱵᱷᱞᱚᱯᱢᱮᱱᱴ ᱦᱩᱭᱩᱜ ᱠᱟᱱᱟ, ᱚᱱᱠᱟᱜᱮ ᱟᱵᱚᱱᱟᱜ ᱟᱹᱫᱤᱵᱟᱹᱥᱤᱭᱟᱜ ᱡᱟᱦᱟᱸ ᱫᱚ ᱟᱵᱚ ᱱᱚᱣᱟ ᱫᱷᱩᱲᱤ ᱫᱷᱟᱹᱨᱛᱤ ᱨᱮ ᱥᱴᱮᱴ ᱵᱚᱱ ᱟᱵᱚᱣᱟᱜ ᱥᱤᱥᱴᱮᱢ ᱛᱮ ᱪᱟᱹᱞᱩᱜ ᱠᱟᱱᱟ, ᱠᱤᱝᱵᱟ ᱥᱟᱶᱛᱟ ᱨᱮᱱᱟᱜ ᱟᱹᱰᱤᱜᱟᱱ ᱮᱱᱮᱡ ᱥᱮᱨᱮᱧ ᱟᱵᱚᱱᱟᱜ ᱥᱤᱥᱴᱮᱢ ᱛᱮ ᱪᱟᱹᱞᱩᱜ ᱠᱟᱱᱟ᱾ ᱛᱚ ᱚᱠᱟ ᱞᱮᱠᱟᱱ ᱥᱤᱥᱴᱮᱢ ᱵᱚᱱ ᱟᱹᱨᱩ ᱯᱷᱮᱨᱟᱣ ᱞᱮᱠᱷᱟᱱ ᱟᱵᱚᱣᱟᱜ ᱱᱚᱣᱟ ᱥᱠᱤᱞ ᱰᱮᱵᱷᱞᱚᱯᱢᱮᱱᱴ ᱟᱨᱚ ᱵᱷᱟᱹᱜᱤ ᱥᱟᱺᱦᱤᱡ ᱠᱚᱨᱟᱣ ᱜᱟᱱᱚᱜᱼᱟ? ᱟᱫᱚ ᱱᱚᱣᱟ ᱥᱠᱤᱞ ᱰᱮᱵᱷᱞᱚᱯᱢᱮᱱᱴ ᱫᱚ ᱚᱱᱮ ᱮᱱᱟᱝ ᱨᱮᱜᱮ ᱵᱟᱹᱧ ᱞᱟᱹᱭ ᱠᱮᱫᱟ, ᱱᱚᱣᱟ ᱫᱚ ᱞᱮᱛᱟᱲ, ᱱᱚᱣᱟ ᱫᱚ ᱪᱚᱨᱪᱟ ᱨᱮ ᱛᱟᱦᱮᱱ ᱦᱩᱭᱩᱜᱼᱟ᱾ ᱟᱨ ᱱᱚᱣᱟ ᱫᱚ ᱪᱤᱠᱟᱹᱜ ᱠᱟᱱᱟ, ᱱᱤᱭᱩ ᱡᱮᱱᱟᱨᱮᱥᱚᱱ ᱡᱩᱫᱤᱭᱳ ᱠᱚ ᱩᱭᱦᱟᱹᱨ ᱵᱷᱟᱵᱽᱱᱟᱭᱮᱫ ᱛᱟᱵᱚᱱᱟ, ᱛᱮᱦᱮᱧ ᱜᱟᱯᱟ ᱟᱵᱚ ᱵᱟᱵᱚᱱ ᱧᱮᱞ ᱮᱫᱟ ᱜᱚᱴᱟ ᱜᱮ ᱡᱟᱦᱟᱸ ᱚᱨᱠᱮᱥᱴᱟᱨ ᱦᱩᱭᱩᱜ ᱠᱟᱱ ᱛᱟᱵᱚᱱᱟ, ᱱᱚᱣᱟ ᱛᱮᱫᱚ ᱠᱤᱱᱛᱩ ᱟᱵᱚ ᱮᱴᱟᱜ ᱥᱮᱫ ᱰᱟᱭᱵᱷᱟᱨᱴ ᱨᱮᱱᱟᱜ ᱢᱤᱫᱴᱟᱝ ᱵᱚᱛᱚᱨ ᱥᱮᱴᱮᱨᱚᱜ ᱠᱟᱱᱟ᱾ ᱢᱮᱱᱠᱷᱟᱱ ᱟᱵᱚ ᱵᱚᱱ ᱩᱭᱦᱟᱹᱨ ᱫᱚᱦᱚ ᱠᱟᱜ ᱢᱟ, ᱳᱞᱰ is gold, ᱡᱟᱦᱟᱸ ᱢᱟᱨᱮ ᱠᱟᱱᱟ ᱚᱱᱟ ᱫᱚ ᱮᱠᱫᱚᱢ ᱥᱟᱢᱟᱱᱚᱢ ᱵᱟᱨᱟᱠ ᱠᱟᱱ ᱜᱮᱭᱟ᱾ ᱟᱨ ᱱᱚᱣᱟ ᱴᱮᱦᱟᱴ ᱠᱟᱛᱮ ᱜᱮ ᱱᱤᱛ ᱫᱷᱟᱹᱨᱤᱡ ᱛᱮ ᱫᱷᱟᱹᱨᱛᱤ ᱨᱮ ᱟᱵᱚᱣᱟᱜ ᱩᱱᱩᱨᱩᱢ ᱫᱚ ᱵᱟᱧᱪᱟᱣ ᱢᱮᱱᱟᱜ ᱛᱟᱵᱚᱱᱟ᱾ ᱚᱱᱟ ᱫᱚ ᱡᱚᱜᱟᱣ ᱡᱚᱛᱚᱱ ᱦᱩᱭᱩᱜᱼᱟ᱾ ᱴᱷᱤᱠ ᱜᱮᱭᱟ, ᱱᱟᱣᱟᱱᱟᱜ ᱦᱚᱸᱵᱚᱱ ᱪᱚᱨᱪᱟᱭᱟ, ᱠᱤᱱᱛᱩ ᱢᱟᱨᱮᱭᱟᱜ ᱫᱚ ᱡᱟᱦᱟᱸ ᱞᱮᱠᱟ ᱛᱟᱦᱮᱸ ᱠᱟᱱᱟ ᱚᱱᱠᱟ ᱜᱮ ᱥᱤᱱᱟᱹᱢ ᱚᱱᱠᱟ ᱜᱮᱵᱚᱱ ᱡᱚᱜᱟᱣ ᱡᱚᱛᱚᱱ ᱫᱟᱲᱮᱭᱟᱜ ᱢᱟ, ᱛᱚᱵᱮᱱᱟ ᱢᱤᱫᱴᱟᱝ ᱚᱨᱤᱡᱤᱱᱟᱞᱤᱴᱤ ᱛᱟᱦᱮᱱᱟ᱾ ᱡᱮᱢᱚᱱ ᱟᱵᱚ ᱵᱚᱱ ᱧᱮᱞ ᱠᱟᱫᱟ ᱯᱨᱚᱠᱨᱤᱛᱤ ᱨᱮᱜᱮ ᱡᱟᱦᱟᱸ ᱵᱚᱱ ᱧᱮᱞᱟ, ᱥᱟᱨᱡᱚᱢ ᱫᱚ ᱥᱟᱨᱡᱚᱢ ᱫᱟᱨᱮ ᱨᱮᱱᱟᱜ ᱟᱭᱟᱜ ᱡᱟᱦᱟᱸ ᱢᱤᱫᱴᱟᱝ ᱵᱳᱭᱥᱤᱥᱴᱚ, ᱚᱱᱟ ᱫᱚ ᱛᱟᱦᱮᱱ ᱜᱮᱭᱟ᱾ ᱛᱮᱨᱮᱞ ᱫᱟᱨᱮ ᱫᱚ ᱛᱮᱨᱮᱞ ᱫᱟᱨᱮ ᱜᱮ, ᱩᱞ ᱫᱟᱨᱮ ᱫᱚ ᱩᱞ ᱫᱟᱨᱮ ᱜᱮ ᱟᱨᱠᱤ᱾ ᱚᱱᱠᱟᱜᱮ ᱟᱵᱚᱱᱟᱜ ᱡᱟᱦᱟᱸ ᱚᱨᱤᱡᱤᱱᱟᱞᱤᱴᱤ, ᱡᱟᱦᱟᱸ ᱯᱩᱨᱟᱹᱯᱩᱨᱤ ᱡᱟᱦᱟᱸ ᱟᱵᱚᱣᱟᱜ ᱮᱱᱮᱡ ᱥᱮᱨᱮᱧ ᱠᱚ ᱢᱮᱱᱟᱜᱼᱟ, ᱚᱱᱠᱟ ᱫᱚ ᱤᱭᱟᱹ ᱜᱮ ᱛᱮᱜᱮ ᱦᱩᱭᱩᱜᱼᱟ, ᱫᱚᱦᱚ ᱛᱮᱜᱮ ᱦᱩᱭᱩᱜᱼᱟ᱾ ᱟᱨ ᱚᱱᱟ ᱠᱷᱟᱹᱛᱤᱨ ᱜᱮ ᱡᱮᱢᱚᱱ ᱱᱚᱜᱼᱚᱭ ᱟᱠᱟᱥᱵᱟᱬᱤ ᱨᱮ ᱵᱟᱵᱚᱱ ᱧᱮᱞ ᱮᱫᱟ, ᱚᱸᱰᱮ ᱦᱚᱸ ᱛᱚ ᱢᱤᱫ ᱥᱚᱢᱚᱭ ᱱᱚᱝᱠᱟ ᱢᱤᱫᱴᱟᱝ ᱨᱮᱣᱟᱡᱽ ᱨᱟᱠᱟᱵ ᱜᱚᱫ ᱞᱮᱱᱟ ᱡᱮ ᱢᱚᱰᱟᱨᱱ ᱥᱮᱨᱮᱧ ᱚᱸᱰᱮ ᱵᱚᱱ ᱤᱱᱴᱨᱳᱰᱤᱭᱩᱥᱟ᱾ ᱢᱮᱱᱠᱷᱟᱱ ᱟᱵᱚᱨᱮᱱ ᱜᱟᱹᱠᱷᱩᱲᱤᱭᱟᱹ ᱠᱚ ᱚᱵᱡᱮᱠᱥᱮᱱ ᱠᱮᱫᱟ, ᱵᱟᱝ, ᱢᱚᱰᱟᱨᱱ ᱥᱮᱨᱮᱧ ᱡᱩᱫᱤ ᱚᱸᱰᱮ ᱵᱚᱱ ᱪᱟᱹᱞᱩᱭᱟ, ᱛᱟᱦᱚᱞᱮ ᱱᱤᱛ ᱫᱷᱟᱹᱨᱤᱡ ᱛᱮ ᱡᱟᱦᱟᱸ ᱟᱵᱚᱣᱟᱜ ᱢᱟᱨᱮᱭᱟᱜ ᱠᱚ ᱢᱮᱱᱟᱜᱼᱟ, ᱚᱱᱟ ᱫᱚ ᱡᱷᱚᱛᱚ ᱟᱫ ᱩᱛᱟᱹᱨᱚᱜᱼᱟ᱾ ᱚᱱᱟ ᱠᱷᱟᱹᱛᱤᱨ ᱱᱤᱛ ᱦᱚᱸ ᱟᱵᱚᱨᱮᱱ ᱡᱟᱦᱟᱸ ᱛᱤᱱᱟᱹᱜ ᱜᱮ ᱚᱸᱰᱮ ᱤᱱᱵᱷᱚᱞᱵᱷ ᱢᱮᱱᱟᱜ ᱠᱚᱣᱟ, ᱟᱵᱚᱨᱮᱱ ᱨᱩᱥᱤᱠᱟ ᱠᱚ ᱟᱠᱟᱥᱵᱟᱬᱤ ᱨᱮ, ᱩᱱᱠᱩ ᱠᱤᱱᱛᱩ ᱱᱤᱨᱞᱟᱹ ᱥᱮᱨᱮᱧ ᱨᱟᱦᱟ ᱥᱮᱫᱟᱭᱟᱜ ᱠᱚ ᱥᱮᱨᱮᱧ ᱮᱫᱟ, ᱟᱨ ᱩᱱᱠᱩ ᱜᱮ ᱯᱨᱤᱯᱷᱟᱨᱮᱱᱥ ᱥᱮ ᱠᱚᱫᱚᱨ ᱩᱱᱠᱩ ᱫᱚᱠᱚ ᱧᱟᱢᱮᱫ ᱜᱮᱭᱟ᱾ ᱚᱱᱟᱛᱤᱧ ᱞᱟᱹᱭᱫᱟ ᱡᱮ ᱟᱹᱨᱩ ᱫᱚ ᱟᱹᱨᱩᱜᱼᱟ, ᱠᱤᱱᱛᱩ ᱟᱹᱨᱩ ᱟᱹᱨᱩ ᱛᱮ ᱟᱢ ᱫᱚ ᱟᱞᱚᱢ ᱪᱟᱵᱟ ᱩᱛᱟᱹᱨᱚᱜᱼᱟ᱾ ᱚᱱᱟᱛᱮ ᱫᱚᱨᱠᱟᱨᱚᱜ ᱠᱟᱱᱟ᱾ ᱟᱨ ᱴᱷᱤᱠ ᱜᱮᱭᱟ, ᱢᱚᱰᱟᱨᱱᱟᱜ ᱡᱟᱦᱟᱸ ᱵᱚᱱ ᱪᱤᱠᱟᱹᱭᱮᱫᱟ, ᱢᱚᱰᱟᱨᱱ ᱫᱚ ᱢᱚᱰᱟᱨᱱ ᱞᱮᱠᱟ, ᱠᱤᱱᱛᱩ ᱢᱟᱨᱮᱭᱟᱜ ᱡᱟᱦᱟᱸ ᱪᱮᱛᱟᱱ ᱨᱮ ᱟᱵᱚᱣᱟᱜ ᱱᱤᱛᱚᱜ ᱜᱚᱨᱚᱵᱽ, ᱟᱵᱚᱣᱟᱜ ᱩᱯᱨᱩᱢ ᱵᱟᱧᱪᱟᱣ ᱢᱮᱱᱟᱜᱼᱟ, ᱚᱱᱟ ᱫᱚ ᱥᱟᱢᱟᱱᱚᱢ ᱞᱮᱠᱟᱜᱮ ᱡᱚᱜᱟᱣ ᱡᱚᱛᱚᱱ ᱵᱚᱱ ᱫᱚᱦᱚᱭ ᱢᱟ ᱟᱨᱠᱤ᱾ ᱜᱚᱢᱠᱮ, ᱟᱨ ᱟᱹᱵᱤᱱᱟᱜ ᱚᱞ ᱵᱮᱞ ᱠᱚ ᱡᱟᱦᱟᱸ ᱠᱚ ᱢᱮᱱᱟᱜ ᱛᱟᱹᱵᱤᱱᱟ, ᱟᱹᱰᱤ ᱫᱟᱢᱟᱱ ᱚᱞ ᱵᱮᱞ ᱠᱟᱱ ᱛᱟᱹᱵᱤᱱᱟ, ᱚᱱᱟᱨᱮ ᱟᱹᱰᱤ ᱢᱟᱨᱟᱝ ᱢᱟᱨᱟᱝ ᱟᱜ ᱢᱮᱥᱮᱡᱽ ᱥᱟᱶᱛᱟ ᱨᱮᱱ ᱦᱚᱲ ᱠᱚ ᱧᱟᱢᱮᱜᱼᱟ᱾ ᱛᱚ ᱱᱚᱝᱠᱟᱱᱟᱜ ᱜᱮ ᱡᱟᱦᱟᱱᱟᱜ ᱢᱤᱫᱴᱟᱝ ᱢᱮᱥᱮᱡᱽ ᱵᱤᱱ ᱞᱟᱹᱭᱟ ᱡᱮ ᱟᱹᱵᱤᱱᱟᱜ ᱟᱭᱰᱤᱭᱟ ᱨᱮ ᱢᱮᱱᱟᱜ ᱛᱟᱹᱵᱤᱱᱟ, ᱚᱞ ᱵᱤᱞ ᱛᱟᱞᱟ ᱛᱮᱵᱤᱱ ᱥᱚᱫᱚᱨ ᱟᱠᱟᱫᱼᱟ, ᱟᱹᱰᱤᱜᱟᱱ ᱦᱚᱲ ᱜᱮ ᱵᱟᱠᱚ ᱵᱟᱲᱟᱭ ᱫᱟᱲᱮᱭᱟᱜ ᱠᱟᱱᱟ᱾ ᱟᱫᱚ ᱱᱚᱣᱟ ᱢᱮᱥᱮᱡᱽ ᱫᱚ ᱤᱧ ᱫᱚ ᱵᱟᱨ ᱵᱟᱨ ᱜᱤᱧ ᱞᱟᱹᱭ ᱠᱟᱫᱟ᱾ ᱡᱮᱢᱚᱱ ᱤᱧ ᱡᱚᱠᱷᱚᱱ ᱮᱣᱟᱨᱰ ᱤᱧ ᱧᱟᱢ ᱠᱮᱫᱟ, ᱡᱮ ᱯᱚᱫᱽᱢᱚᱥᱨᱤ ᱮᱣᱟᱨᱰ, ᱩᱱ ᱥᱚᱢᱚᱭ ᱜᱮ ᱤᱧᱟᱹᱜ ᱚᱱᱟ ᱴᱨᱟᱭᱤᱵᱽ ᱴᱤᱵᱷᱤ ᱤᱧᱟᱹᱜ ᱯᱨᱟᱭ ᱡᱷᱚᱛᱚ ᱯᱨᱳᱜᱨᱟᱢ ᱜᱮ ᱠᱚᱵᱷᱟᱨ ᱠᱟᱫᱟ, ᱤᱧᱟᱹᱜ ᱯᱷᱮᱰᱟᱛ ᱡᱤᱭᱚᱱ ᱠᱷᱚᱱ ᱢᱩᱪᱟᱹᱫ ᱫᱷᱟᱹᱨᱤᱡ ᱨᱮᱱᱟᱜ, ᱱᱤᱛ ᱫᱷᱟᱹᱨᱤᱡ ᱛᱮ ᱱᱚᱜᱼᱚᱭ ᱡᱟᱦᱟᱸ ᱢᱤᱱᱟᱹᱧᱟ ᱟᱨᱠᱤ᱾ ᱟᱫᱚ ᱚᱸᱰᱮ ᱫᱚ ᱢᱤᱫᱴᱟᱝ ᱠᱟᱛᱷᱟ ᱜᱮ ᱞᱟᱹᱭ ᱥᱟᱱᱟᱧ ᱠᱟᱱᱟ, ᱡᱮ ᱚᱱᱟ ᱜᱟᱭᱟᱱ ᱨᱮᱫᱚ ᱯᱨᱟᱭ ᱟᱵᱚ ᱥᱟᱶᱛᱟ ᱨᱮᱱᱟᱜ ᱡᱷᱚᱛᱚ ᱟᱱᱟᱴ ᱠᱚᱜᱮᱧ ᱥᱟᱵ ᱨᱟᱠᱟᱵ ᱟᱠᱟᱫᱟ, ᱡᱷᱚᱛᱚ ᱜᱮ᱾ ᱟᱫᱚ ᱚᱱᱟ ᱜᱟᱭᱟᱱ ᱡᱟᱦᱟᱸ ᱚᱠᱛᱚ ᱟᱞᱮ ᱞᱮ ᱩᱫᱮᱞ ᱛᱟᱦᱮᱸᱫ, ᱩᱱ ᱥᱚᱢᱚᱭ ᱫᱚ ᱦᱳᱭᱛᱳ ᱢᱟᱭᱱᱚᱨᱤᱴᱤ ᱦᱚᱲ ᱵᱟᱠᱚ ᱧᱮᱞ ᱟᱠᱟᱫᱟ᱾ ᱛᱮᱦᱮᱧ ᱜᱟᱯᱟ ᱡᱚᱠᱷᱚᱱ ᱤᱧᱟᱹᱜ ᱜᱟᱭᱟᱱ ᱠᱚᱜᱮ ᱡᱚᱠᱷᱚᱱ ᱤᱧ ᱜᱤᱧ ᱯᱟᱲᱦᱟᱣ, ᱩᱱ ᱜᱤᱧ ᱞᱟᱹᱭᱟ, ᱱᱚᱣᱟ ᱢᱟᱛᱚ ᱱᱤᱛᱚᱜ ᱦᱚᱸ ᱪᱟᱞᱟᱜ ᱠᱟᱱᱟ, ᱠᱟᱨᱮᱱᱴ ᱮᱯᱷᱮᱭᱟᱨᱥ ᱞᱮᱠᱟ ᱜᱮ ᱵᱩᱡᱷᱟᱹᱜ ᱠᱟᱱᱟ᱾ ᱟᱫᱚ ᱚᱱᱟ ᱫᱚ ᱱᱤᱛᱚᱜ ᱠᱟᱱᱟ, ᱟᱵᱚ ᱯᱟᱲᱦᱟᱣ ᱨᱮᱱᱟᱜ ᱩᱱᱟᱹᱜ ᱫᱚ ᱦᱮᱣᱟ ᱫᱚ ᱵᱟᱹᱱᱩᱜ ᱛᱟᱵᱚᱱᱟ ᱛᱚ, ᱚᱱᱮ ᱚᱱᱟ ᱦᱮᱣᱟ ᱡᱚᱠᱷᱚᱱ ᱜᱮ ᱦᱤᱡᱩᱜ ᱛᱟᱵᱚᱱᱟ, ᱮᱱᱠᱷᱟᱱ ᱜᱮ ᱟᱵᱚ ᱢᱤᱫᱴᱟᱝ ᱨᱤᱯᱷᱚᱨᱢ ᱦᱤᱡᱩᱜ ᱛᱟᱵᱚᱱᱟ᱾ ᱟᱨ ᱱᱤᱛᱚᱜ ᱫᱚ ᱱᱚᱣᱟ ᱦᱮᱨᱟᱦᱤᱨᱤ ᱦᱮᱯᱨᱟᱣ ᱡᱩᱜᱽ ᱨᱮ ᱡᱮ ᱥᱮᱪᱮᱫ ᱨᱮᱱᱟᱜ ᱢᱤᱫᱴᱟᱝ ᱞᱟᱹᱠᱛᱤ ᱥᱮᱴᱮᱨ ᱟᱠᱟᱱᱟ ᱛᱚ, ᱟᱨ ᱱᱤᱛᱚᱜ ᱫᱚ ᱚᱱᱟ ᱚᱞᱚᱜ ᱯᱟᱲᱦᱟᱣ ᱥᱮᱫ ᱛᱮ ᱟᱵᱚ ᱞᱟᱦᱟ ᱦᱩᱭᱩᱜ ᱛᱟᱵᱚᱱᱟ᱾ ᱥᱮᱫᱟᱭ ᱢᱤᱫ ᱚᱠᱛᱚ ᱵᱚᱱ ᱛᱟᱦᱮᱸ ᱠᱟᱱᱟ, ᱟᱹᱰᱤ ᱱᱤᱨᱤᱵᱤᱞᱤ ᱵᱚᱱ ᱛᱟᱦᱮᱱ ᱠᱟᱱᱟ, ᱡᱚᱢᱟᱹᱧ ᱧᱩᱭᱟᱹᱧ ᱨᱟᱹᱥᱠᱟᱹ ᱨᱮᱵᱚᱱ ᱛᱟᱦᱮᱱᱟ, ᱢᱮᱱᱠᱷᱟᱱ ᱵᱟᱝ, ᱱᱤᱛᱚᱜ ᱫᱚ ᱱᱚᱝᱠᱟ ᱚᱵᱚᱥᱛᱷᱟ ᱦᱩᱭᱩᱜ ᱠᱟᱱᱟ, ᱛᱮᱦᱮᱧ ᱫᱤᱥᱚᱢ ᱨᱮᱱᱟᱜ ᱱᱚᱝᱠᱟ ᱚᱵᱚᱥᱛᱷᱟ ᱠᱟᱱᱟ, ᱦᱚᱭᱛᱳ ᱢᱤᱫ ᱫᱤᱱ ᱱᱚᱣᱟ ᱵᱷᱟᱨᱚᱛ ᱥᱚᱨᱠᱟᱨ ᱥᱮ ᱱᱚᱣᱟ ᱤᱱᱰᱤᱭᱟ ᱜᱚᱵᱷᱢᱮᱱᱴ ᱠᱤᱝᱵᱟ ᱡᱮᱠᱳᱱᱳ ᱥᱚᱨᱠᱟᱨ ᱡᱚᱠᱷᱚᱱᱮ ᱦᱤᱡᱩᱜ ᱟᱭ, ᱧᱮᱞ ᱢᱮ ᱢᱤᱫᱴᱟᱝ ᱠᱞᱟᱥᱤᱯᱷᱤᱠᱮᱥᱚᱱᱮ ᱛᱮᱭᱟᱨ ᱜᱚᱜ ᱟᱭ᱾ ᱦᱚᱭᱛᱳ ᱦᱟᱱᱮ ᱢᱤᱞᱤᱴᱟᱨᱤ ᱵᱟᱠᱚ ᱞᱟᱭᱤᱱ ᱠᱚᱣᱟ, ᱚᱠᱚᱭ ᱦᱟᱭᱤᱴ ᱛᱮ ᱠᱚᱢ ᱮᱱᱟ ᱩᱱᱤ ᱫᱚ ᱢᱤᱫ ᱥᱮᱫ ᱮ ᱤᱭᱟᱹ ᱴᱷᱮᱞᱟᱣ ᱠᱮᱫᱮᱭᱟᱭ᱾ ᱚᱱᱠᱟᱜᱮ ᱢᱤᱫᱴᱟᱝ ᱚᱱᱟ ᱫᱤᱱ ᱦᱮᱡ ᱫᱟᱲᱮᱭᱟᱜᱼᱟ, ᱟᱢ ᱫᱚ ᱢᱩᱨᱩᱠ ᱜᱮᱭᱟ, ᱟᱢ ᱫᱚ ᱱᱚᱣᱟ ᱫᱷᱟᱨᱮ, ᱟᱢ ᱥᱮᱪᱮᱫ ᱟᱢ ᱚᱱᱟ ᱫᱷᱟᱨᱮ᱾ ᱡᱟᱦᱟᱸᱭ ᱠᱚ ᱢᱩᱨᱩᱠ ᱜᱮᱭᱟ ᱩᱱᱠᱩ ᱫᱚ ᱢᱮᱛᱟ ᱠᱚᱣᱟ, ᱟᱯᱮ ᱫᱚ ᱟᱫᱚ ᱱᱚᱰᱮ ᱫᱚ ᱴᱷᱟᱶ ᱫᱚ ᱵᱟᱝ ᱦᱩᱭᱩᱜ ᱛᱟᱯᱮᱭᱟ᱾ ᱡᱮᱦᱮᱛᱩ ᱟᱯᱮ ᱤᱫᱤ ᱠᱟᱛᱮ ᱱᱩᱱᱟᱹᱜ ᱵᱚᱪᱷᱚᱨ ᱠᱷᱚᱱ ᱱᱩᱱᱟᱹᱜ ᱴᱟᱠᱟ ᱤᱱᱵᱷᱮᱥᱴᱚᱜ ᱠᱟᱱᱟ ᱮᱰᱩᱠᱮᱥᱚᱱ ᱯᱟᱨᱯᱟᱥ ᱛᱮ, ᱠᱤᱱᱛᱩ ᱱᱚᱣᱟ ᱵᱟᱯᱮ ᱤᱭᱩᱴᱤᱞᱟᱭᱤᱡᱽ ᱫᱟᱲᱮ ᱠᱟᱣᱫᱟ, ᱛᱟᱦᱚᱞᱮ ᱟᱯᱮ ᱫᱚ ᱱᱚᱰᱮ ᱫᱚ ᱴᱷᱟᱶ ᱵᱟᱝ ᱦᱩᱭᱩᱜᱼᱟ᱾ ᱱᱚᱝᱠᱟᱱ ᱫᱤᱱ ᱦᱤᱡᱩᱜ ᱵᱟᱝ ᱦᱤᱡᱩᱜᱼᱟ, ᱱᱚᱣᱟ ᱫᱚ ᱚᱥᱚᱢᱵᱷᱚᱵ ᱪᱮᱫ ᱦᱚᱸ ᱵᱟᱝ ᱠᱟᱱᱟ᱾ ᱚᱱᱟᱛᱮ ᱱᱤᱛᱚᱜ ᱟᱵᱚ ᱠᱚᱱᱥᱟᱥᱞᱤ ᱡᱟᱦᱟᱸ ᱛᱤᱱᱟᱹᱜ ᱜᱮ, ᱡᱮᱢᱚᱱ ᱢᱟᱹᱡᱷᱤ ᱯᱟᱨᱜᱟᱱᱟ ᱠᱷᱚᱱ ᱮᱛᱚᱦᱚᱵ ᱠᱟᱛᱮ ᱡᱟᱦᱟᱸ ᱛᱤᱱᱟᱹᱜ ᱥᱩᱵᱩᱫᱷᱤ ᱥᱩᱥᱟᱹᱨᱤᱭᱟᱹ ᱢᱟᱹᱱᱢᱤ ᱠᱚ ᱢᱮᱱᱟᱜ ᱠᱚᱣᱟ, ᱱᱚᱜᱼᱚᱭ ᱡᱮᱢᱚᱱ ᱟᱵᱚ ᱚᱨᱠᱮᱥᱴᱟᱨ ᱪᱮᱛᱟᱱ ᱨᱮ ᱡᱮᱢᱚᱱ ᱵᱚᱱ ᱡᱳᱨ ᱮᱫᱟ, ᱯᱨᱚᱛᱛᱮᱠᱴᱤ ᱡᱟᱭᱜᱟ ᱨᱮ, ᱵᱟᱯᱞᱟ ᱨᱮ, ᱵᱷᱟᱸᱰᱟᱱ ᱨᱮ, ᱦᱮᱱᱚ ᱛᱮᱱᱚ ᱨᱮᱵᱚᱱ ᱠᱚᱨᱟᱣ ᱮᱫᱟ, ᱚᱸᱰᱮ ᱫᱚ ᱱᱤᱛᱚᱜ ᱫᱚ ᱟᱵᱚ ᱮᱰᱩᱠᱮᱥᱚᱱ ᱰᱮᱵᱷᱞᱚᱯᱢᱮᱱᱴ ᱞᱟᱹᱜᱤᱫ ᱛᱮ ᱚᱱᱟ ᱫᱚ ᱱᱤᱛᱚᱜ ᱫᱚᱨᱠᱟᱨ ᱦᱩᱭᱩᱜ ᱛᱟᱵᱚᱱᱟ᱾ ᱟᱵᱚ ᱫᱚ ᱱᱩᱱᱟᱹᱜ ᱟᱵᱚᱨᱮᱱ ᱜᱤᱫᱽᱨᱟᱹ ᱢᱟᱹᱭ ᱵᱟᱹᱵᱩ ᱠᱚ ᱤᱱᱴᱮᱞᱮᱠᱪᱩᱭᱮᱞ ᱛᱟᱵᱚᱱᱟ᱾ ᱱᱚᱜᱼᱚᱭ ᱟᱵᱚ ᱱᱤᱛᱚᱜ ᱵᱟᱡᱟᱨ ᱨᱮᱵᱚᱱ ᱧᱮᱞᱮᱫ ᱠᱚᱜᱮᱭᱟ ᱛᱚ, ᱥᱮᱛᱟᱜ ᱠᱷᱚᱱ ᱜᱮ ᱩᱱᱠᱩ ᱫᱚ ᱯᱟᱲᱦᱟᱜ ᱞᱟᱹᱜᱤᱫ ᱮ ᱪᱟᱞᱟᱜ ᱠᱟᱱᱟᱭ, ᱴᱟᱭ ᱮ ᱦᱚᱨᱚᱜ ᱠᱮᱫᱟ, ᱡᱩᱛᱟᱹᱭ ᱦᱚᱨᱚᱜ ᱟᱫᱮ ᱪᱟᱞᱟᱜ ᱠᱟᱱᱟ᱾ ᱠᱤᱱᱛᱩ ᱟᱵᱚ ᱴᱚᱞᱟ ᱯᱟᱲᱟ ᱨᱮᱫᱚ ᱩᱱᱟᱹᱜ ᱥᱩᱡᱳᱜᱽ ᱵᱟᱝ ᱧᱟᱢ ᱠᱟᱛᱮ ᱨᱮᱦᱚᱸ ᱠᱤᱱᱛᱩ ᱟᱵᱚᱨᱮᱱ ᱫᱚ ᱠᱤᱱᱛᱩ ᱯᱟᱨᱚᱫᱚᱨᱥᱤᱛᱟ ᱢᱮᱱᱟᱜ ᱛᱟᱠᱚᱣᱟ, ᱮᱯᱷᱤᱥᱤᱭᱮᱱᱥᱤ ᱢᱮᱱᱟᱜ ᱛᱟᱠᱚᱣᱟ, ᱮᱵᱚᱝ ᱱᱩᱠᱩ ᱵᱷᱟᱜᱮ ᱵᱷᱟᱜᱮ ᱦᱩᱫᱟᱹ ᱨᱮᱠᱚ ᱪᱟᱞᱟᱜ ᱠᱟᱱᱟ᱾ ᱚᱱᱠᱟᱜᱮ ᱟᱵᱚ ᱡᱮ ᱨᱮᱱ ᱢᱟᱹᱡᱷᱤ ᱯᱟᱨᱜᱟᱱᱟ ᱠᱚᱦᱚᱸ ᱡᱩᱫᱤ ᱱᱤᱛᱚᱜ ᱫᱚ ᱥᱚᱢᱟᱡᱽ ᱫᱚ ᱴᱷᱤᱠ ᱴᱷᱟᱠ ᱜᱮ ᱢᱮᱱᱟᱜ ᱛᱟᱵᱚᱱᱟ, ᱥᱚᱢᱟᱡᱽ ᱫᱚ ᱪᱮᱫ ᱦᱚᱸ ᱵᱟᱝ ᱪᱤᱠᱟᱹ ᱟᱠᱟᱱ ᱛᱟᱵᱚᱱᱟ᱾ ᱟᱵᱚ ᱜᱮ ᱢᱟᱡᱷᱠᱷᱟᱱᱮ ᱰᱟᱢᱟᱰᱳᱞ ᱵᱚᱱ ᱛᱮᱭᱟᱨ ᱮᱫᱟ ᱮᱵᱚᱝ ᱱᱚᱜᱼᱚ ᱱᱚᱣᱟ ᱥᱚᱢᱟᱡᱽ ᱨᱮᱱ ᱦᱚᱲᱟᱜ ᱛᱟᱨᱮᱱ ᱨᱮ ᱞᱮᱵᱮᱫ ᱠᱟᱛᱮ ᱯᱚᱞᱤᱴᱤᱠᱥ ᱥᱮᱫ ᱪᱟᱞᱟᱜ ᱨᱮᱱᱟᱜ ᱵᱚᱱ ᱪᱮᱥᱴᱟᱭᱮᱫᱟ᱾ ᱠᱤᱱᱛᱩ ᱚᱱᱟ ᱫᱚ ᱵᱟᱝ, ᱱᱤᱛᱚᱜ ᱦᱩᱭᱩᱜ ᱠᱟᱱᱟ ᱢᱟᱹᱡᱷᱤ ᱠᱷᱚᱱ ᱮᱦᱚᱵ ᱠᱟᱛᱮ ᱯᱩᱨᱟᱹ ᱯᱟᱨᱜᱟᱱᱟ ᱠᱚ ᱱᱤᱛᱚᱜ ᱮᱰᱩᱠᱮᱥᱚᱱ ᱪᱤᱠᱟᱹᱛᱮ ᱵᱷᱟᱜᱮ ᱥᱮᱫ ᱛᱮᱵᱚᱱ ᱞᱟᱦᱟ ᱤᱫᱤᱭᱟ, ᱚᱱᱟ ᱵᱚᱱ ᱪᱮᱥᱴᱟᱭᱟ᱾ ᱮᱸᱰᱮᱠᱷᱟᱱ ᱵᱚᱱ ᱧᱮᱞᱟ ᱥᱮᱫᱟᱭ ᱪᱟᱭᱜᱟᱲ, ᱪᱟᱢᱯᱟᱜᱟᱲ, ᱵᱟᱫᱚᱞᱤ, ᱠᱚᱭᱰᱟᱜᱟᱲ ᱡᱮᱨᱚᱠᱚᱢ ᱢᱤᱫᱴᱟᱝ ᱫᱟᱲᱮᱭᱟᱱ ᱡᱟᱹᱛ ᱵᱚᱱ ᱛᱟᱦᱮᱸ ᱠᱟᱱᱟ, ᱚᱱᱠᱟᱱ ᱡᱟᱹᱛ ᱵᱚᱱ ᱦᱩᱭᱩᱜ ᱜᱮᱭᱟ ᱚᱫᱩᱨ ᱵᱷᱚᱵᱤᱥᱥᱚᱛ ᱨᱮ᱾ ᱠᱟᱨᱚᱱ ᱦᱩᱭᱩᱜ ᱠᱟᱱᱟ ᱟᱵᱚ ᱫᱚ ᱦᱟᱱᱠᱩ ᱞᱟᱜᱟ ᱛᱟᱵ ᱞᱮᱠᱟ ᱫᱚ ᱵᱟᱝ ᱠᱟᱱᱟ ᱵᱚᱱ᱾ ᱟᱵᱚ ᱯᱨᱚᱛᱛᱮᱠᱴᱤ ᱦᱚᱲᱟᱜ ᱜᱮ ᱦᱟᱥᱟ ᱡᱟᱭᱜᱟ ᱢᱮᱱᱟᱜ ᱛᱟᱵᱚᱱᱟ, ᱜᱟᱹᱭ ᱢᱤᱦᱩ ᱢᱮᱨᱚᱢ ᱰᱟᱝᱨᱟ ᱢᱮᱱᱟᱜ ᱠᱚ ᱛᱟᱵᱚᱱᱟ᱾ ᱟᱫᱚ ᱱᱩᱱᱟᱹᱜ ᱫᱟᱲᱮᱭᱟᱱ ᱢᱤᱫᱴᱟᱝ ᱡᱟᱹᱛ ᱫᱟᱨᱟᱭ ᱠᱟᱱ ᱫᱤᱱ ᱨᱮᱵᱚᱱ ᱛᱮᱭᱟᱨᱚᱜᱼᱟ, ᱡᱟᱦᱟᱸ ᱫᱚ ᱵᱟᱵᱚᱱ ᱩᱭᱦᱟᱹᱨ ᱛᱤᱭᱳᱜ ᱫᱟᱲᱮᱭᱟᱜ ᱠᱟᱱᱟ᱾ ᱱᱚᱜᱼᱚᱭ ᱱᱤᱛ ᱨᱮᱜᱮ ᱵᱚᱱ ᱧᱮᱞ ᱮᱫᱟ ᱱᱚᱣᱟ ᱨᱮᱱᱟᱜ ᱨᱤᱯᱷᱞᱮᱠᱥᱟᱱ, ᱫᱨᱳᱯᱚᱫᱤ ᱢᱩᱨᱢᱩ ᱨᱟᱥᱴᱨᱚᱯᱚᱛᱤ ᱮᱱᱟᱭ, ᱜᱤᱨᱤᱥ ᱪᱚᱱᱫᱨᱚ ᱢᱩᱨᱢᱩ ᱠᱮᱜᱽ ᱨᱤᱱᱤᱡ ᱢᱟᱨᱟᱝ ᱚᱯᱷᱤᱥᱟᱨ ᱦᱩᱭ ᱟᱠᱟᱱᱟ, ᱟᱨᱚ ᱚᱱᱠᱟᱱ ᱚᱱᱠᱟᱱ ᱵᱷᱟᱜᱮ ᱵᱷᱟᱜᱮ ᱤᱱᱴᱮᱞᱮᱠᱪᱩᱭᱮᱞ ᱦᱚᱲ ᱯᱷᱚᱨᱮᱱ ᱠᱟᱱᱴᱨᱤ ᱛᱮᱠᱚ ᱪᱟᱞᱟᱜ ᱠᱟᱱ ᱛᱟᱵᱚᱱᱟ, ᱵᱟᱹᱵᱩ ᱢᱟᱹᱭ ᱠᱚ ᱢᱮᱱᱟᱜ ᱠᱚᱣᱟ᱾ ᱚᱱᱟᱛᱮ ᱚᱱᱟ ᱥᱟᱹᱜᱩᱱ ᱫᱤᱱ ᱫᱚ ᱥᱮᱴᱮᱨᱚᱜ ᱠᱟᱱᱟ᱾ ᱱᱤᱛᱚᱜ ᱫᱚ ᱢᱟᱹᱡᱷᱤ ᱯᱟᱨᱜᱟᱱᱟ ᱠᱷᱚᱱ ᱮᱦᱚᱵ ᱠᱟᱛᱮ ᱟᱛᱳ ᱜᱩᱱᱤ ᱜᱩᱨᱤᱵ ᱥᱟᱱᱟᱢ ᱠᱚᱜᱮ ᱥᱮᱪᱮᱫ ᱱᱟᱥᱮᱱᱟᱜ ᱵᱚᱱ ᱡᱚᱛᱱᱚᱭ ᱢᱟ᱾ ᱚᱱᱟ ᱥᱮᱪᱮᱫ ᱛᱮ ᱢᱟᱹᱭ ᱵᱟᱹᱵᱩ ᱵᱷᱟᱜᱮ ᱯᱚᱨᱤᱵᱮᱥ ᱵᱚᱱ ᱮᱢᱟ ᱠᱚᱣᱟ, ᱵᱤᱥᱮᱥ ᱠᱟᱛᱮ᱾ ᱟᱨ ᱯᱚᱨᱤᱵᱮᱥ ᱫᱚ ᱚᱠᱟᱨᱮ ᱱᱚᱥᱴᱚᱜ ᱠᱟᱱ ᱛᱟᱵᱚᱱᱟ? ᱦᱟᱺᱰᱤ ᱯᱟᱹᱣᱨᱟᱹ ᱛᱮᱜᱮ᱾ ᱦᱟᱺᱰᱤ ᱯᱟᱹᱣᱨᱟᱹ ᱱᱩᱱᱟᱹᱜ ᱵᱮᱯᱚᱠᱚᱜ ᱠᱟᱱᱟ, ᱤᱧᱟᱹᱜ ᱛᱷᱟᱹᱨᱤ ᱫᱟᱠᱟ ᱨᱮ ᱢᱮᱫ ᱫᱟᱜ ᱨᱮ ᱚᱱᱟ ᱢᱚᱛᱚ ᱧᱮᱞ ᱟᱠᱟᱱᱟ᱾ ᱢᱤᱫᱴᱷᱮᱱ ᱥᱩᱨ ᱨᱮᱜᱮ ᱡᱩᱫᱤ ᱦᱟᱺᱰᱤ ᱴᱩᱠᱩᱡ ᱢᱮᱱᱟᱜᱼᱟ, ᱟᱨ ᱚᱸᱰᱮ ᱫᱚ ᱵᱟᱹᱵᱩ ᱢᱟᱹᱭ ᱫᱚ ᱚᱠᱟ ᱴᱷᱮᱱ ᱫᱚ ᱯᱟᱲᱦᱟᱜᱼᱟᱭ? ᱟᱡ ᱵᱟ ᱦᱮᱡ ᱠᱟᱛᱮ ᱜᱚᱱᱰᱚᱜᱳᱞ ᱮᱫᱟᱭ ᱥᱮ ᱠᱷᱟᱹᱯᱟᱹᱨᱤᱜ ᱠᱟᱱᱟ ᱠᱤᱱ, ᱚᱱᱟ ᱯᱚᱨᱤᱵᱮᱥ ᱵᱟᱭ ᱧᱟᱢ ᱮᱫᱟ᱾ ᱠᱟᱡᱮᱭ ᱱᱤᱛᱚᱜ ᱫᱚ ᱚᱱᱟ ᱪᱮᱠ ᱦᱩᱭᱩᱜ ᱛᱟᱵᱚᱱᱟ᱾ ᱚᱱᱟ ᱨᱮᱱᱟᱜ ᱥᱟᱫ ᱢᱟᱛᱚ ᱵᱚᱱ ᱵᱩᱡᱷᱟᱹᱣ ᱠᱮᱫᱟ, ᱱᱚᱣᱟ ᱫᱚ ᱞᱚᱝ ᱞᱤᱵᱷ ᱫᱚ ᱵᱟᱝ ᱦᱩᱭᱩᱜᱼᱟ, ᱞᱚᱝ ᱞᱟᱭᱤᱯᱷ ᱫᱚ ᱵᱟᱭ ᱠᱚᱱᱴᱨᱳᱞ ᱫᱟᱲᱮᱭᱟᱜᱼᱟ, ᱚᱱᱟ ᱫᱚ ᱰᱤᱥᱴᱨᱟᱠᱴᱤᱵᱷ ᱡᱟᱭᱜᱟ ᱨᱮ ᱪᱟᱞᱟᱜ ᱠᱟᱱᱟ᱾ ᱠᱟᱡᱮᱭ ᱚᱱᱟ ᱫᱚ ᱠᱚᱱᱴᱨᱳᱞ ᱛᱮᱜᱮ ᱦᱩᱭᱩᱜ ᱛᱟᱵᱚᱱᱟ᱾ ᱮᱱᱤᱦᱟᱣ, ᱥᱮᱨᱣᱟ ᱨᱮ ᱢᱮᱱᱟᱜᱼᱟ, ᱴᱷᱤᱠ ᱜᱮᱭᱟ, ᱱᱤᱭᱚᱢ ᱞᱮᱠᱟᱛᱮ ᱵᱚᱱ ᱥᱮᱨᱣᱟ ᱨᱮᱵᱚᱱ ᱤᱭᱩᱴᱤᱞᱟᱭᱤᱡᱽ ᱠᱮᱫᱟ, ᱴᱷᱤᱠ ᱜᱮᱭᱟ᱾ ᱚᱱᱟ ᱢᱮᱱᱛᱮ ᱨᱟᱱ ᱦᱚᱸ ᱡᱮᱢᱚᱱ ᱚᱛᱤᱨᱤᱠᱛᱚᱢ ᱡᱚᱢ ᱞᱮᱠᱷᱟᱱ ᱡᱮᱢᱚᱱ ᱡᱟᱹᱯᱤᱫ ᱨᱟᱱᱮᱢ ᱡᱚᱢ ᱠᱮᱫᱟ, ᱜᱚᱡ ᱩᱛᱟᱹᱨ ᱮᱱᱟᱢ, ᱚᱱᱠᱟᱜᱮ ᱥᱤᱢᱤᱞᱟᱨᱞᱤ ᱱᱚᱣᱟᱴᱟᱜ ᱦᱚᱸ᱾ ᱱᱩᱭ ᱫᱚ ᱟᱹᱥᱩᱞ ᱛᱟᱹᱨᱩᱵ ᱫᱚ ᱦᱟᱹᱨᱩᱵ ᱨᱮᱜᱮ ᱵᱚᱱ ᱫᱚᱦᱚ ᱠᱟᱭᱟ᱾ ᱟᱨ ᱮᱸᱰᱮᱠᱷᱟᱱ ᱢᱟᱹᱭ ᱵᱟᱹᱵᱩ ᱠᱚ ᱯᱚᱨᱤᱵᱮᱥ ᱠᱚ ᱧᱟᱢ ᱞᱮᱠᱷᱟᱱ ᱜᱮ ᱫᱷᱟᱹᱨᱛᱤ ᱨᱮ ᱢᱤᱫ ᱫᱤᱱ ᱦᱤᱞᱳᱜ ᱫᱚ ᱟᱵᱚ ᱨᱟᱡᱚᱜ ᱜᱮᱭᱟᱵᱚᱱ᱾ ᱨᱟᱥᱴᱨᱚᱯᱚᱛᱤ ᱠᱟᱱᱟᱭ, ᱯᱨᱚᱫᱷᱟᱱ ᱢᱚᱱᱛᱨᱤᱜ ᱟᱵᱚᱱ ᱢᱤᱫ ᱫᱤᱱ ᱦᱤᱞᱳᱜ, ᱮᱵᱚᱝ ᱫᱤᱥᱚᱢ ᱪᱟᱞᱟᱣ ᱟᱺᱜᱤᱵᱷᱟᱨ ᱵᱚᱱ ᱧᱟᱢ ᱜᱮᱭᱟ᱾ ᱛᱚ ᱥᱟᱱᱟᱢ ᱠᱚᱜᱮ ᱟᱸᱡᱚᱢ ᱠᱮᱜᱼᱟ ᱵᱚᱱ ᱡᱮ ᱯᱚᱫᱽᱫᱚᱥᱨᱤ ᱯᱩᱨᱚᱥᱠᱟᱨ ᱯᱨᱟᱯᱛᱚ ᱟᱹᱰᱤ ᱢᱟᱹᱱᱟᱱ ᱜᱟᱹᱠᱷᱩᱲᱟᱱ ᱦᱚᱲ ᱟᱨ ᱥᱟᱶᱛᱟ ᱫᱚᱨᱚᱫᱤᱭᱟᱹ, ᱥᱟᱶᱛᱟ ᱫᱩᱞᱟᱹᱲᱤᱭᱟᱹ, ᱨᱩᱥᱤᱠᱤᱭᱟᱹ, ᱱᱩᱠᱤᱱ ᱫᱚ ᱥᱮᱨᱮᱧ ᱦᱚᱸ ᱟᱹᱰᱤ ᱪᱚᱨᱚᱠ ᱠᱤᱱ ᱥᱮᱨᱮᱧᱟ᱾ ᱛᱚ ᱚᱱᱟ ᱥᱮᱨᱮᱧ ᱦᱚᱸ ᱱᱟᱦᱟᱜ ᱱᱚᱣᱟ ᱵᱞᱚᱜᱤᱝ ᱪᱮᱱᱮᱞ ᱨᱮᱜᱮ ᱵᱚᱱ ᱧᱮᱞ ᱧᱟᱢᱟ᱾ ᱛᱚ ᱥᱟᱱᱟᱢ ᱠᱚᱜᱮ ᱡᱚᱦᱟᱨ ᱛᱟᱦᱮᱸᱭᱮᱱᱟ᱾